ᱛᱟᱦᱞᱮ ᱱᱩᱠᱩ ᱢᱟ ᱟᱹᱰᱤ ᱠᱚ ᱥᱟᱨᱡᱚᱢ ᱯᱚᱦᱟ ᱠᱚ ᱡᱷᱟᱢᱟ ᱦᱟᱨᱟᱭᱮᱱ ᱠᱷᱟᱱ ᱫᱚ, ᱟᱫᱚ ᱞᱤᱴᱟᱹ ᱜᱚᱸᱥᱟᱭ ᱥᱮᱨᱢᱟᱯᱩᱨᱤ ᱨᱮ ᱴᱷᱟᱹᱠᱩᱨ ᱜᱚᱸᱥᱟᱭ, ᱴᱷᱟᱹᱠᱩᱨ ᱡᱤᱣᱤ ᱴᱷᱮᱱᱮ ᱥᱮᱱ ᱮᱱᱟ᱾ ᱡᱚᱦᱟᱨ ᱠᱟᱛᱮ ᱢᱮᱛᱟ ᱫᱮᱭᱟᱭ, ᱚᱸᱰᱮ ᱜᱮ ᱥᱮ ᱪᱟᱹᱣᱲᱤᱭᱟᱹ ᱢᱮᱞᱟ ᱨᱮ ᱛᱟᱦᱮᱱᱟᱭ, ᱡᱚᱦᱟᱨ ᱠᱟᱛᱮ ᱢᱮᱱ ᱠᱮᱫᱟᱭ, "ᱮᱦᱚᱵ ᱯᱮ ᱯᱩᱞᱤ ᱨᱮᱱ ᱜᱟᱹᱞᱤᱢ, ᱢᱟ ᱤᱧᱮ ᱡᱚᱦᱟᱨ ᱟᱛᱟᱝ ᱢᱮ᱾ ᱢᱚᱧᱪᱚᱯᱩᱨᱤ ᱨᱮᱱ ᱟᱢᱟᱜ ᱥᱤᱨᱡᱚᱱ, ᱟᱢᱟᱜ ᱡᱤᱣᱤ ᱦᱟᱹᱴᱤᱧ ᱨᱮᱱ ᱡᱟᱦᱟᱸᱭ ᱢᱟᱹᱱᱢᱤ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱚᱯᱚᱝᱲᱟ ᱠᱚ ᱦᱩᱭ ᱠᱟᱱᱟ, ᱱᱩᱠᱩ ᱠᱚ ᱦᱟᱨᱟ ᱡᱩᱣᱟᱹᱱ ᱠᱟᱱᱟ, ᱱᱩᱠᱩ ᱪᱤᱠᱟᱹᱛᱤᱧ ᱜᱟᱯᱟᱱ ᱠᱚᱣᱟ ᱴᱷᱟᱹᱠᱩᱨ? ᱱᱩᱠᱩ ᱛᱚ ᱟᱫ ᱟᱠᱟᱱᱟ ᱠᱚ, ᱵᱚᱭᱦᱟ ᱥᱟᱹᱜᱟᱹᱭ ᱫᱚᱠᱚ ᱦᱤᱲᱤᱧ ᱟᱠᱟᱫᱟ, ᱢᱮᱱᱠᱷᱟᱱ ᱪᱤᱠᱟᱹᱛᱤᱧ ᱯᱮᱲᱟ ᱠᱚᱣᱟ, ᱪᱤᱠᱟᱹᱛᱤᱧ ᱱᱩᱠᱩ ᱵᱟᱯᱞᱟ ᱠᱚᱣᱟ? ᱱᱩᱠᱩ ᱵᱟᱞᱟᱝ ᱵᱟᱯᱞᱟ ᱞᱮᱠᱚ ᱠᱷᱟᱱ ᱢᱟᱹᱱᱢᱤ ᱫᱚᱠᱚ ᱯᱟᱨᱪᱟᱜᱼᱟ ᱪᱤᱠᱟᱹᱛᱮ? ᱱᱚᱣᱟ ᱫᱷᱟᱹᱨᱛᱤ ᱯᱩᱨᱤ ᱠᱷᱚᱞᱚᱱᱚᱜᱼᱟ ᱪᱤᱠᱟᱹᱛᱮ? ᱫᱷᱟᱹᱨᱛᱤ ᱢᱟᱵᱚᱱ ᱵᱮᱨᱮᱫ ᱟᱠᱟᱫ ᱛᱤᱱᱟᱹᱜ ᱥᱟᱹᱦᱤ ᱡᱩᱦᱤ ᱠᱟᱛᱮ᱾" ᱛᱟᱦᱞᱮ ᱢᱮᱱ ᱠᱮᱫᱟᱭ ᱡᱮ ᱥᱮᱨᱢᱟᱯᱩᱨᱤ ᱠᱷᱚᱱ ᱡᱮᱞ ᱨᱩᱯ ᱨᱮ ᱢᱤᱫᱴᱟᱝ ᱫᱮᱵᱟᱞᱳᱠ ᱠᱩᱲᱤᱧ ᱠᱩᱞᱮ ᱠᱟᱱᱟ᱾ ᱡᱮᱞ ᱫᱚ ᱦᱚᱨᱤᱱ ᱠᱟᱱᱟ ᱠᱚ᱾ ᱱᱩᱭ ᱦᱟᱸᱜ ᱚᱱᱟ ᱠᱷᱟᱸᱰᱮᱨᱟ ᱵᱤᱨ ᱨᱮ ᱢᱚᱬᱮ ᱠᱚᱣᱟᱜ ᱥᱟᱢᱟᱝ ᱨᱮ ᱟᱹᱪᱩᱨᱚᱜᱼᱟᱭ᱾ ᱱᱩᱭ ᱚᱸᱰᱮ ᱩᱱᱠᱩ ᱴᱷᱮᱱᱮ ᱛᱮᱨᱟᱝ ᱦᱚᱪᱚᱜᱼᱟ᱾ ᱥᱮᱸᱫᱽᱨᱟ ᱢᱟᱭᱟ ᱟᱹᱰᱤ ᱢᱟᱨᱟᱝ ᱢᱟᱭᱟ ᱠᱟᱱᱟ᱾ ᱥᱮᱸᱫᱽᱨᱟ ᱠᱚ ᱛᱮᱨᱟᱝ ᱵᱟᱡᱟᱣ ᱞᱮᱠᱷᱟᱱ ᱛᱚ ᱟᱫᱚ ᱥᱤᱠᱟᱹᱨᱤᱭᱟᱹ ᱮᱴᱟᱜ ᱥᱮᱫ ᱵᱟᱠᱚ ᱠᱚᱭᱚᱜᱟ᱾ ᱪᱮᱫ ᱡᱟᱹᱱᱩᱢ ᱢᱮᱱᱟᱜ, ᱪᱮᱫ ᱢᱮᱱᱟᱜ, ᱫᱚᱱ ᱯᱟᱨᱚᱢ ᱠᱟᱜ, ᱴᱷᱤᱠ ᱱᱚᱡᱚᱨ ᱫᱷᱟᱱᱮ ᱟᱞᱚᱭ ᱟᱫᱚᱜ ᱢᱟ᱾ ᱛᱟᱦᱞᱮ ᱩᱱᱠᱩ ᱠᱚ ᱩᱱᱤ ᱞᱟᱜᱟᱭᱮᱭᱟ ᱠᱚ, ᱱᱩᱭ ᱪᱩᱲᱩᱠᱩᱡ ᱵᱤᱨ ᱛᱮ ᱱᱩᱠᱩᱭ ᱟᱹᱭᱩᱨ ᱤᱫᱤ ᱠᱚᱣᱟᱭ᱾ ᱟᱨ ᱥᱮᱨᱢᱟ ᱯᱩᱱᱮ ᱫᱮᱵᱟᱞᱳᱠ ᱠᱚᱭ ᱢᱮᱛᱟᱫ ᱠᱚᱣᱟ, ᱡᱟᱛᱮ ᱱᱩᱭ ᱵᱟᱠᱚ ᱟᱫᱮ, ᱚᱱᱟᱛᱮ ᱟᱯᱮ ᱫᱚ ᱥᱩᱱᱩᱢ ᱢᱩᱡ ᱨᱩᱯ ᱛᱮ ᱫᱚᱸᱜᱚᱫ ᱫᱚᱸᱜᱚᱫ ᱩᱱᱤ ᱢᱟᱭᱟᱢ ᱨᱮ ᱛᱤᱨᱭᱟᱹᱜ ᱯᱮ ᱫᱩ᱾ ᱛᱟᱦᱞᱮ ᱩᱱᱤ ᱚᱱᱠᱟ ᱡᱮᱞ ᱦᱚᱯᱚᱱ ᱚᱱᱠᱟ ᱟᱹᱪᱩᱨ ᱥᱟᱲᱟᱭ ᱦᱚᱨᱤᱱᱮ ᱟᱹᱪᱩᱨ ᱟᱹᱪᱩᱨ ᱞᱮᱱ ᱩᱱᱠᱩ ᱥᱟᱢᱟᱝ ᱴᱷᱮᱱ, ᱛᱟᱦᱞᱮ ᱩᱱᱠᱩ ᱠᱚ ᱛᱮᱨᱟᱝ ᱠᱮᱫᱮᱭᱟ᱾ ᱩᱱᱤ ᱫᱚ ᱮᱠᱫᱚᱢ ᱠᱮᱲᱮᱵ ᱠᱮᱲᱮᱵ ᱟᱹᱪᱩᱨ ᱟᱹᱪᱩᱨ ᱛᱮ ᱥᱟᱨ ᱥᱚᱢᱮᱛ ᱢᱟᱭᱟᱢ ᱡᱚᱨᱚ ᱡᱚᱨᱚ ᱛᱮ ᱠᱷᱟᱸᱰᱮᱨᱟ ᱵᱤᱨ ᱨᱮ ᱦᱟᱱᱟ ᱢᱩᱪᱟᱹᱫ ᱱᱚᱣᱟ ᱢᱩᱪᱟᱹᱫ ᱞᱟᱜᱟ ᱞᱟᱜᱟ ᱛᱮ ᱥᱩᱲᱩᱠᱩᱡ ᱵᱤᱨ ᱨᱮ ᱫᱟᱹᱲ ᱫᱚᱱ ᱯᱟᱨᱚᱢ ᱮᱱᱟᱭ᱾ ᱛᱟᱦᱞᱮ ᱱᱩᱠᱩ ᱚᱱᱟ ᱡᱮᱞ ᱯᱤᱪᱷᱟᱹ ᱠᱟᱛᱮ ᱥᱩᱲᱩᱠᱩᱡ ᱵᱤᱨ ᱠᱚ ᱪᱟᱞᱟᱣ ᱮᱱᱟ ᱠᱚ᱾ ᱥᱩᱲᱩᱠᱩᱡ ᱵᱤᱨ ᱛᱮ ᱡᱚᱠᱷᱚᱱ ᱜᱮ ᱪᱟᱞᱟᱣ ᱮᱱᱟ ᱩᱱᱠᱩ, ᱩᱱᱤᱭᱟᱜ ᱢᱟᱭᱟᱢ ᱡᱚᱨᱚ ᱡᱚᱨᱚ ᱛᱮ ᱫᱮᱵᱟᱞᱳ ᱠᱚᱲᱟ ᱠᱩᱲᱤ ᱠᱚ ᱢᱩᱸᱡ ᱨᱩᱯ ᱛᱮ, ᱥᱩᱱᱩᱢ ᱢᱩᱸᱡ ᱨᱩᱯ ᱛᱮ ᱫᱚᱸᱜᱚᱫ ᱫᱚᱸᱜᱚᱫ ᱚᱱᱟ ᱢᱟᱭᱟᱢ ᱨᱮᱠᱚ ᱛᱤᱨᱭᱟᱹᱣ ᱮᱱᱟ᱾ ᱡᱟᱛᱮ ᱠᱚᱨᱮ ᱩᱱᱠᱩ ᱟᱞᱚ ᱠᱚ ᱟᱫᱮ, ᱵᱩᱡᱽ ᱠᱚ ᱱᱚᱝᱠᱟᱛᱮ ᱥᱮᱱ ᱟᱠᱟᱱ, ᱱᱚᱜᱼᱚᱭ ᱢᱟᱭᱟᱢ ᱡᱚᱨᱚ ᱥᱮᱱ ᱟᱠᱟᱱ ᱫᱚ᱾ ᱛᱚ ᱱᱩᱠᱩ ᱚᱱᱟ ᱩᱱᱤ ᱢᱩᱸᱡ ᱯᱤᱪᱷᱟᱹ ᱠᱟᱛᱮ ᱟᱨ ᱠᱚ ᱛᱟᱹᱢᱤᱞ ᱛᱟᱹᱢᱤᱞ ᱠᱚ ᱞᱟᱜᱟ ᱟᱠᱟᱫᱮᱭᱟ᱾ ᱚᱸᱰᱮ ᱥᱮᱱ ᱠᱟᱛᱮ ᱠᱚ ᱧᱮᱞᱮᱫ ᱠᱚᱣᱟ ᱡᱮ ᱪᱟᱸᱯᱟᱠᱤᱭᱟᱹ, ᱚᱱᱟ ᱠᱤᱭᱟᱹ ᱵᱟᱦᱟ ᱢᱮᱱᱟᱜᱼᱟ, ᱚᱱᱟ ᱵᱟᱜᱟᱱ ᱥᱩᱨ ᱨᱮ ᱢᱤᱫᱴᱟᱝ ᱪᱟᱢᱯᱟ ᱵᱟᱲᱮ ᱫᱟᱨᱮ ᱢᱮᱱᱟᱜᱼᱟ᱾ ᱱᱚᱣᱟ ᱵᱟᱲᱮ ᱫᱟᱨᱮ ᱨᱮ, ᱡᱚᱨᱚ ᱵᱟᱲᱮ ᱨᱮ ᱱᱩᱠᱩ ᱢᱚᱬᱮ ᱜᱚᱴᱟᱝ ᱠᱩᱲᱤ ᱠᱚ ᱡᱷᱩᱞᱟᱹᱜ ᱠᱟᱱᱟ ᱠᱚ᱾ ᱟᱨ ᱢᱤᱫᱴᱟᱝ ᱫᱚ ᱦᱚᱯᱚᱱ ᱜᱮᱭᱟ, ᱩᱱᱤ ᱦᱚᱸ ᱡᱷᱩᱞᱟᱹᱜ ᱠᱟᱱᱟ, ᱩᱱᱠᱩ ᱥᱚᱸᱜᱮ ᱴᱷᱮᱞᱟᱣᱮᱫ ᱠᱚᱣᱟᱭ, ᱡᱷᱩᱞᱟᱹᱜ ᱠᱟᱱᱟᱭ᱾ ᱱᱩᱠᱩ ᱠᱚ ᱚᱱᱠᱟ ᱦᱟᱱᱠᱩ ᱦᱟᱨᱟ ᱡᱷᱟᱢᱟᱴ ᱠᱷᱟᱱ ᱱᱩᱠᱩ ᱥᱩᱲᱩᱠᱩᱡ ᱵᱤᱨ ᱨᱮᱠᱚ, ᱚᱱᱟ ᱵᱟᱲᱮ ᱫᱟᱨᱮ ᱨᱮ, ᱪᱟᱸᱯᱟᱠᱤᱭᱟᱹ ᱵᱟᱲᱮ ᱵᱩᱴᱟᱹ ᱨᱮᱠᱚ ᱱᱚᱝᱠᱟ ᱠᱚ ᱡᱷᱩᱞᱟᱹᱜ ᱠᱟᱱᱟ ᱠᱚ᱾ ᱚᱱᱟ ᱞᱟᱛᱟᱨ ᱛᱮ ᱥᱟᱹᱞᱮ ᱫᱟᱹᱲ ᱯᱟᱨᱚᱢᱮᱱᱟ, ᱩᱱᱤ ᱤᱭᱟᱹᱭ ᱯᱟᱨᱚᱢᱮᱱᱟ, ᱪᱤᱞᱤ ᱠᱚ ᱞᱟᱹᱭᱟ, ᱡᱮᱞ ᱦᱚᱯᱚᱱᱮ ᱯᱟᱨᱚᱢᱮᱱᱟ᱾ ᱟᱨ ᱱᱩᱠᱩ ᱠᱚ ᱢᱚᱬᱮ ᱜᱚᱴᱟᱝ ᱡᱩᱣᱟᱹᱱ ᱠᱚᱲᱟ ᱱᱚᱝᱠᱟ ᱟᱜᱼᱥᱟᱨ ᱟᱛᱮᱫ, ᱠᱮᱪᱟ ᱟᱛᱮᱫ ᱱᱚᱝᱠᱟ ᱠᱚ ᱞᱟᱜᱟ ᱟᱠᱟᱫᱮ ᱠᱷᱟᱱ ᱠᱷᱟᱹᱛᱤᱨ ᱛᱮ ᱥᱟᱹᱞ ᱠᱚᱫᱚ ᱚᱱᱟ ᱵᱤᱨ ᱨᱮᱱ ᱛᱤᱱᱟᱹᱜ ᱠᱚ ᱛᱟᱦᱮᱸ ᱠᱟᱱᱟ, ᱱᱩᱠᱩ ᱠᱮᱲᱮᱯ ᱠᱮᱲᱮᱯ ᱠᱚ ᱫᱟᱹᱲ ᱯᱟᱨᱚᱢᱚᱜ ᱠᱟᱱᱟ ᱠᱚ, ᱫᱟᱹᱲ ᱠᱟᱱᱟ ᱠᱚ᱾ ᱱᱩᱠᱩ ᱡᱷᱟᱢᱟᱴ ᱵᱚᱛᱚᱨ ᱟᱠᱚᱣᱟ ᱛᱚ ᱠᱚ᱾ ᱛᱟᱦᱞᱮ ᱩᱱᱠᱩ ᱥᱟᱹᱞ ᱢᱟᱱᱮ ᱵᱤᱨ ᱨᱮᱱ ᱠᱟᱰᱟ ᱠᱟᱱᱟ ᱠᱚ, ᱵᱚᱱᱚ ᱢᱚᱦᱤᱥ᱾ ᱱᱩᱠᱩ ᱠᱚ ᱮᱠᱫᱚᱢ ᱟᱹᱰᱤ ᱡᱳᱨ ᱠᱚ ᱯᱤᱰᱜᱟᱹᱣ ᱠᱟᱱᱟ ᱠᱚ, ᱫᱟᱹᱲ ᱠᱟᱱᱟ ᱠᱚ᱾ ᱛᱟᱦᱞᱮ ᱚᱱᱟ ᱛᱟᱭᱚᱢ ᱛᱮ ᱩᱱᱤ ᱥᱟᱹᱞᱮ ᱪᱟᱞᱟᱜ ᱠᱟᱱᱟ, ᱩᱱᱤ ᱧᱮᱞᱛᱮ ᱱᱩᱠᱩ ᱟᱵᱚᱨᱮᱱ ᱡᱟᱦᱟᱸᱭ ᱛᱩᱨᱩᱭ ᱠᱚ, ᱢᱟᱱᱮ ᱱᱩᱠᱩ ᱯᱤᱞᱪᱩ ᱦᱟᱲᱟᱢ ᱦᱚᱯᱚᱱ ᱮᱨᱟ ᱠᱚ, ᱱᱩᱠᱩ ᱠᱚ ᱥᱮᱨᱮᱧ ᱮᱫᱟ᱾ ᱱᱚᱣᱟ ᱥᱮᱨᱮᱧ ᱪᱮᱫ ᱠᱚ ᱥᱮᱨᱮᱧ ᱮᱫᱟ? ᱟᱵᱚ ᱵᱚᱸᱜᱟ ᱦᱩᱢᱴᱤ ᱨᱮ ᱱᱚᱣᱟ ᱥᱮᱨᱮᱧ ᱟᱸᱡᱚᱢ ᱛᱟᱵᱚᱱ ᱯᱮ ᱦᱟᱸᱜ᱾ ᱥᱟᱞ, ᱥᱟᱞ, ᱥᱟᱞ ᱠᱚᱫᱚ ᱠᱚ ᱫᱟᱹᱲ ᱠᱮᱫᱟ ᱫᱟᱹᱭᱱᱟ᱾ ᱥᱟᱞ, ᱥᱟᱞ, ᱥᱟᱞ ᱠᱚᱫᱚ ᱠᱚ ᱫᱟᱹᱲ ᱠᱮᱫᱟ ᱫᱟᱹᱭᱱᱟ᱾ ᱪᱟᱸᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱢᱩᱡ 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 ᱠᱚᱫᱚ ᱫᱚᱝᱜᱚᱲ ᱫᱚᱝᱜᱚᱲ ᱫᱟᱹᱭᱱᱟ᱾ ᱢᱩᱡ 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 ᱠᱚᱫᱚ ᱫᱚᱝᱜᱚᱲ ᱫᱚᱝᱜᱚᱲ ᱫᱟᱹᱭᱱᱟ᱾ ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ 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 ᱡᱮᱞ ᱦᱚᱯᱚᱱ ᱫᱟᱹᱭᱱᱟ ᱠᱟᱲᱮ ᱦᱚᱯᱚᱱ᱾ ᱡᱮᱞ ᱦᱚᱯᱚᱱ ᱫᱟᱹᱭᱱᱟ ᱠᱟᱲᱮ ᱦᱚᱯᱚᱱ᱾ ᱟᱫᱚ ᱩᱱᱠᱩ ᱠᱩᱲᱤ ᱠᱚ ᱧᱮᱞᱮᱫ ᱠᱚᱫᱚ ᱩᱱᱠᱩ ᱥᱟᱵ ᱠᱟᱛᱮ ᱱᱩᱠᱩ ᱟᱨᱚ ᱠᱚ ᱥᱮᱨᱮᱧ ᱫᱟᱠᱚ᱾ ᱠᱩᱲᱤ ᱠᱚᱠᱚ ᱥᱮᱨᱮᱧ ᱫᱟ, ᱩᱱᱤ ᱠᱚ ᱰᱟᱹᱨ ᱠᱚ ᱦᱤᱲᱤᱧ ᱠᱮᱫᱮᱭᱟ, ᱱᱚᱲᱮ ᱢᱮᱫ ᱰᱷᱟᱝ ᱮᱱ ᱛᱟᱠᱚᱣᱟ᱾ ᱛᱟᱦᱞᱮ ᱠᱚ ᱞᱟᱹᱭᱫᱟ, "ᱮ ᱨᱟᱦᱟ, ᱱᱩᱠᱩ ᱥᱮᱬᱟ ᱥᱮᱬᱟ ᱟᱹᱰᱤ ᱡᱷᱟᱢᱟᱴ ᱠᱩᱲᱤ ᱫᱚ ᱡᱟ, ᱮ ᱫᱟᱫᱟ, ᱪᱚᱞᱚ ᱛᱷᱩᱛᱤ ᱠᱚᱣᱟ ᱵᱚᱱ᱾" ᱜᱟᱛᱮ ᱞᱮᱠᱟ ᱠᱚ ᱵᱚᱭᱦᱟ ᱢᱮᱱᱟᱜ ᱠᱚᱣᱟ, ᱱᱩᱠᱩ ᱟᱫᱚ ᱠᱚ ᱛᱷᱩᱛᱤᱭᱮᱫ ᱠᱚᱣᱟ᱾ ᱟᱞᱚᱢ ᱵᱚᱱᱫᱚᱭᱟ᱾ ᱛᱟᱦᱞᱮ ᱢᱟᱨᱟᱝ ᱤᱧ ᱞᱟᱹᱭ ᱠᱮᱫᱟ, ᱱᱩᱠᱩ ᱡᱟᱹᱛᱤ ᱯᱟᱹᱨᱤᱥ ᱵᱚᱱ ᱠᱩᱞᱤ ᱞᱮᱠᱚ ᱜᱮ, ᱡᱟᱹᱛᱤ ᱯᱟᱹᱨᱤᱥ ᱠᱚ ᱠᱩᱞᱤ ᱠᱟᱱᱟ ᱠᱚ, ᱛᱚᱵᱮ ᱠᱚ ᱛᱷᱩᱛᱤᱭᱟ, ᱵᱟᱠᱷᱟᱱ ᱵᱟᱠᱚ ᱛᱷᱩᱛᱤᱭᱟ᱾ ᱠᱚᱲᱟ ᱠᱚᱠᱚ ᱞᱟᱹᱭᱫᱟ, ᱠᱩᱲᱤ ᱠᱚᱱᱟ ᱠᱩᱲᱤ ᱠᱚ, ᱱᱟᱯᱮ ᱠᱚᱣᱟ ᱡᱟᱹᱛᱤ ᱯᱟᱹᱨᱥᱤ ᱪᱮᱫ ᱛᱟᱯᱮ ᱱᱟ ᱠᱩᱲᱤ ᱠᱚ᱾ ᱟᱞᱮ ᱠᱚᱣᱟ ᱡᱟᱹᱛᱤ ᱯᱟᱹᱨᱥᱤ ᱵᱟᱲᱟᱭ ᱯᱮ ᱡᱟ ᱠᱚᱲᱟ ᱠᱚ, ᱨᱮᱭᱟᱲ ᱠᱟᱸᱰᱟ ᱠᱤᱛᱟᱹ ᱠᱟᱹᱱᱩ᱾ ᱟᱞᱮ ᱠᱚᱣᱟ ᱡᱟᱹᱛᱤ ᱯᱟᱹᱨᱥᱤ ᱵᱟᱲᱟᱭ ᱯᱮ ᱡᱟ ᱠᱚᱲᱟ ᱠᱚ, ᱨᱮᱭᱟᱲ ᱠᱟᱸᱰᱟ ᱠᱤᱛᱟᱹ ᱠᱟᱹᱱᱩ᱾ ᱟᱫᱚ ᱠᱩᱲᱤ ᱠᱚᱠᱚ ᱢᱮᱱᱫᱟ, ᱠᱚᱲᱟ ᱠᱚ ᱡᱟᱦᱟᱸ ᱠᱚᱲᱟ ᱠᱚ, ᱟᱯᱮ ᱠᱚᱣᱟ ᱡᱟᱹᱛᱤ ᱯᱟᱹᱨᱥᱤ ᱪᱮᱫ ᱛᱟᱯᱮ ᱡᱟᱦᱟᱸ ᱠᱚᱲᱟ ᱠᱚ᱾ ᱟᱞᱮ ᱨᱮᱭᱟᱜ ᱡᱟᱹᱛᱤ ᱯᱟᱹᱨᱥᱤ ᱵᱟᱲᱟᱭ ᱯᱮ ᱱᱟ ᱠᱩᱲᱤ ᱠᱚ, ᱠᱚᱪᱮ ᱠᱟᱬᱵᱟ ᱦᱮᱸᱥᱮᱞ ᱯᱟᱭᱲᱟ᱾ ᱟᱞᱮ ᱠᱚᱣᱟᱜ ᱡᱟᱹᱛᱤ ᱯᱟᱹᱨᱥᱤ ᱵᱟᱲᱟᱭ ᱯᱮ ᱱᱟ ᱠᱩᱲᱤ ᱠᱚ, ᱠᱚᱪᱮ ᱠᱟᱬᱵᱟ ᱦᱮᱸᱥᱮᱞ ᱯᱟᱭᱲᱟ᱾ ᱠᱚᱪᱮ ᱠᱟᱬᱵᱟ ᱦᱮᱸᱥᱮᱞ ᱯᱟᱭᱲᱟ᱾ ᱟᱫᱚ ᱛᱟᱦᱞᱮ ᱡᱟᱹᱛᱤ ᱯᱟᱹᱨᱤᱥ ᱠᱚ ᱠᱩᱯᱩᱞᱤᱭᱮᱱᱟ᱾ ᱠᱩᱲᱤ ᱠᱚᱠᱚ ᱢᱮᱱ ᱠᱮᱫᱟ, ᱟᱞᱮᱭᱟᱜ ᱡᱟᱹᱛᱤ ᱯᱟᱹᱨᱤᱥ ᱦᱩᱭᱩᱜ ᱠᱟᱱᱟ ᱨᱮᱭᱟᱲ ᱠᱟᱸᱰᱟ ᱠᱤᱛᱟᱹ ᱠᱟᱹᱰᱷᱩᱢ᱾ ᱟᱵᱟᱨ ᱠᱩᱲᱤ ᱠᱚ ᱠᱩᱞᱤ ᱠᱮᱫ ᱠᱚᱣᱟ, ᱟᱯᱮᱭᱟᱜ ᱡᱟᱹᱛᱤ ᱯᱟᱹᱨᱤᱥ ᱪᱮᱫ ᱠᱟᱱᱟ? ᱩᱱᱠᱩ ᱠᱚ ᱢᱮᱱ ᱠᱮᱫᱟ, ᱠᱚᱪᱮ ᱠᱟᱬᱵᱟ ᱦᱮᱸᱥᱮᱞ ᱯᱟᱭᱲᱟ᱾ ᱟᱵᱚ ᱟᱹᱫ ᱨᱮᱱᱟᱜ ᱯᱳᱭᱞᱳ ᱟᱭᱳ ᱦᱚᱲ ᱠᱚᱣᱟᱜ, ᱠᱩᱲᱤ ᱦᱚᱯᱚᱱᱟᱜ ᱯᱟᱹᱨᱤᱥ ᱦᱩᱭᱩᱜ ᱠᱟᱱᱟ ᱨᱮᱭᱟᱲ ᱠᱟᱸᱰᱟ ᱠᱤᱛᱟᱹ ᱠᱟᱹᱰᱷᱩᱢ᱾ ᱟᱨ ᱠᱚᱲᱟ ᱠᱚᱣᱟᱜ ᱯᱟᱹᱨᱤᱥ ᱦᱩᱭᱩᱜ ᱠᱟᱱᱟ ᱠᱚᱪᱮ ᱠᱟᱬᱵᱟ ᱦᱮᱸᱥᱮᱞ ᱯᱟᱭᱲᱟ᱾ ᱩᱱ ᱢᱟ ᱡᱟᱹᱛᱤ ᱯᱟᱹᱨᱤᱥ ᱵᱟᱝ ᱦᱟᱹᱴᱤᱧ ᱟᱠᱟᱱᱟ᱾ ᱠᱤᱥᱠᱩ, ᱢᱩᱨᱢᱩ, ᱴᱩᱰᱩ, ᱵᱮᱥᱨᱟ, ᱢᱟᱱᱰᱤ, ᱦᱟᱸᱥᱫᱟ, ᱦᱮᱢᱵᱨᱚᱢ ᱵᱟᱝ ᱦᱟᱹᱴᱤᱧ ᱟᱠᱟᱱᱟ᱾ ᱛᱟᱦᱞᱮ ᱠᱚᱲᱟ ᱯᱟᱹᱨᱤᱥ ᱟᱨ ᱠᱩᱲᱤ ᱯᱟᱹᱨᱤᱥ ᱨᱮ ᱩᱱᱫᱚ ᱯᱳᱭᱞᱳ ᱵᱟᱨ ᱯᱟᱹᱨᱤᱥ ᱡᱩᱫᱟᱹᱭᱮᱱᱛᱮ ᱟᱵᱚ ᱛᱟᱦᱞᱮ ᱛᱷᱩᱛᱤ ᱠᱮᱫᱟ ᱠᱚ᱾ ᱛᱷᱩᱛᱤ ᱛᱷᱩᱛᱤ ᱛᱮ ᱟᱠᱚ ᱮᱱᱮᱡ ᱥᱮᱨᱮᱧ ᱠᱚ ᱮᱦᱚᱵ ᱠᱮᱫᱟ᱾ ᱠᱚᱲᱟ ᱠᱚᱠᱚ ᱢᱮᱱ ᱠᱮᱫᱟ, ᱟᱵᱚ ᱫᱚ ᱛᱤᱨᱤ ᱡᱩᱨᱤ ᱠᱟᱛᱮ ᱟᱵᱚ ᱫᱚ ᱥᱚᱝᱥᱟᱨ ᱵᱚᱱ ᱛᱚᱞᱟ᱾ ᱛᱟᱦᱞᱮ ᱪᱚᱞᱚ ᱟᱞᱮ ᱥᱮᱫ ᱪᱚᱞᱚ, ᱤᱫᱤ ᱯᱮᱭᱟᱞᱮ᱾ ᱠᱩᱲᱤ ᱠᱚᱠᱚ ᱢᱮᱱ ᱠᱮᱫᱟ, ᱵᱟᱝ, ᱟᱞᱮᱭᱟᱜ ᱫᱚ ᱱᱚᱜᱼᱚᱭ ᱥᱩᱲᱩᱠᱩᱡ ᱵᱤᱨ ᱨᱮᱜᱮ ᱚᱲᱟᱜ ᱛᱟᱞᱮ, ᱪᱚᱞᱚ ᱟᱞᱮ ᱥᱮᱫ ᱜᱮ ᱪᱚᱞᱚ᱾ ᱛᱟᱦᱞᱮ ᱢᱚᱬᱮ ᱠᱚᱲᱟ ᱢᱟᱨᱟᱝ ᱢᱟᱨᱟᱝ, ᱞᱤᱴᱟᱹ ᱠᱟᱹᱛᱨᱤ ᱟᱨ ᱪᱷᱤᱛᱟᱹ, ᱚᱱᱛᱮ ᱵᱷᱤᱢ ᱚᱨᱡᱩᱱ ᱟᱨ ᱠᱟᱹᱯᱨᱟᱹ, ᱱᱚᱛᱮ ᱞᱟᱣ ᱞᱚᱠᱷᱚᱱ ᱟᱨ ᱦᱤᱸᱥᱤ, ᱱᱚᱝᱠᱟ ᱡᱚᱲ ᱡᱚᱲ ᱢᱚᱬᱮ ᱡᱚᱲ ᱠᱚ ᱥᱟᱞᱟᱜ ᱮᱱᱟ᱾ ᱢᱩᱪᱟᱹᱫ ᱨᱮ ᱢᱤᱫᱴᱟᱝ ᱫᱚ ᱦᱚᱯᱚᱱ ᱢᱟᱹᱭ ᱫᱚ, ᱯᱩᱬᱜᱤ ᱫᱚ ᱦᱚᱯᱚᱱ ᱜᱮ ᱫᱚᱦᱚ ᱞᱮᱫᱮᱭᱟ, ᱱᱩᱭ ᱫᱚ ᱟᱹᱰᱤ ᱛᱟᱭᱚᱢ ᱛᱮᱜᱮ ᱮᱢ ᱞᱮᱫᱮᱭᱟᱭ ᱴᱷᱟᱹᱠᱩᱨ᱾ ᱛᱟᱦᱞᱮ ᱩᱱᱤ ᱮᱥᱠᱟᱨ ᱜᱮ ᱛᱟᱦᱮᱸᱭᱮᱱᱟᱭ᱾ ᱛᱟᱦᱞᱮ ᱠᱚᱲᱟ ᱠᱚᱠᱚ ᱢᱮᱱ ᱠᱮᱫᱟ, ᱱᱚᱝᱠᱟᱱ ᱟᱹᱠᱤᱞ ᱴᱷᱟᱹᱠᱩᱨ ᱮᱢᱟᱫ ᱠᱚᱣᱟ ᱡᱮ ᱟᱵᱚ ᱪᱚᱞᱚ ᱱᱚᱣᱟ ᱥᱟᱹᱞ ᱥᱟᱨᱟᱢ ᱥᱮᱱ ᱥᱮᱱᱛᱮ ᱡᱟᱦᱟᱸ ᱰᱟᱦᱟᱨ ᱵᱮᱱᱟᱣ ᱟᱠᱟᱱ ᱫᱚ, ᱵᱟᱲᱮ ᱞᱟᱛᱟᱨ ᱠᱷᱚᱱ ᱩᱰᱩᱠ ᱠᱟᱛᱮ ᱚᱸᱰᱮ ᱪᱚᱞᱚ ᱞᱚᱠᱟ ᱜᱩᱴᱤ ᱵᱚᱱ ᱮᱱᱮᱡᱼᱟ᱾ ᱞᱚᱠᱟ ᱜᱩᱴᱤ ᱮᱱᱮᱡ ᱨᱮ ᱡᱟᱦᱟᱸᱭ ᱠᱚᱵᱚᱱ ᱦᱟᱹᱨᱩᱞᱚᱜᱼᱟ, ᱩᱱᱠᱩ ᱜᱮ ᱡᱤᱛᱠᱟᱹᱨ ᱠᱚ ᱴᱷᱮᱱ ᱥᱮᱱᱚᱜ ᱦᱩᱭᱩᱜ ᱛᱟᱵᱚᱱᱟ᱾ ᱛᱟᱦᱞᱮ ᱯᱷᱟᱹᱜᱩᱱ ᱨᱮᱱᱟᱜ ᱠᱩᱱᱟᱹᱢᱤ ᱪᱟᱸᱫᱚᱭ ᱛᱟᱦᱮᱸ ᱠᱟᱱ, ᱮᱱᱦᱤᱞᱳᱜ ᱰᱤᱜᱽ ᱰᱤᱜᱽ ᱮ ᱢᱟᱨᱥᱟᱞ ᱟᱠᱟᱱᱟ᱾ ᱯᱷᱟᱹᱜᱩᱱ ᱨᱮᱱᱟᱜ ᱡᱟᱦᱟᱸ ᱪᱟᱸᱫᱚ ᱫᱚ, ᱩᱱᱤ ᱪᱟᱸᱫᱚ ᱫᱚ ᱟᱵᱚ ᱴᱷᱮᱱ ᱫᱚ ᱟᱹᱰᱤ ᱢᱚᱦᱚᱛᱟᱱ ᱪᱟᱸᱫᱚ ᱠᱟᱱᱟᱭ᱾ ᱱᱩᱭ ᱪᱟᱸᱫᱚ ᱧᱮᱞ ᱠᱟᱛᱮ ᱜᱮᱵᱚᱱ ᱵᱟᱦᱟᱜᱼᱟ᱾ ᱚᱱᱟ ᱪᱟᱸᱫᱚ ᱨᱮᱱᱟᱜ ᱡᱟᱦᱟᱸ ᱢᱟᱦᱟᱛᱛᱚ ᱨᱮ ᱟᱵᱚ ᱥᱚᱢᱟᱡᱽ ᱨᱮᱱᱟᱜ ᱟᱹᱰᱤ ᱠᱟᱹᱢᱤ ᱥᱤᱨᱡᱚᱱ ᱨᱟᱹᱲ, ᱚᱱᱟ ᱩᱱ ᱠᱷᱚᱱᱟᱜ ᱟᱹᱛᱤᱧ ᱠᱟᱱᱟ᱾ ᱛᱟᱦᱞᱮ ᱩᱱᱠᱩ ᱚᱱᱟ ᱟᱞᱚ ᱨᱮ ᱧᱤᱫᱟᱹ ᱨᱮᱱᱟᱜ ᱰᱤᱜᱽ ᱰᱤᱜᱽ ᱠᱩᱱᱟᱹᱢᱤ ᱪᱟᱸᱫᱚ ᱨᱮᱱᱟᱜ ᱛᱮᱨᱫᱮᱡ ᱨᱮ ᱦᱚᱨ ᱫᱷᱟᱨᱮ ᱨᱮ ᱞᱚᱠᱟ ᱜᱩᱴᱤ ᱠᱚ ᱮᱱᱮᱡ ᱠᱮᱫᱟ᱾ ᱱᱚᱣᱟ ᱞᱚᱠᱟ ᱜᱩᱴᱤ ᱮᱱᱮᱡ ᱨᱮ ᱡᱚᱠᱷᱚᱱ ᱵᱮᱲᱟᱭ ᱨᱟᱠᱟᱵ ᱠᱟᱱᱟ, ᱯᱩᱵ ᱥᱮᱫ ᱨᱤᱢᱤᱞ ᱟᱨᱟᱜ ᱟᱠᱟᱱᱟ, ᱚᱱᱟ ᱯᱷᱩᱴ ᱨᱟᱞᱦᱟ ᱨᱮ ᱠᱩᱲᱤ ᱠᱚᱠᱚ ᱦᱟᱹᱨᱩ ᱞᱮᱱᱟ᱾ ᱛᱟᱦᱞᱮ ᱚᱱᱟ ᱨᱟᱞᱦᱟ ᱨᱮ ᱩᱱᱠᱩ ᱠᱩᱲᱤ ᱠᱚ ᱱᱚᱣᱟ ᱫᱷᱩᱲᱤ ᱟᱨᱟᱜ ᱟᱠᱟᱱᱟ, ᱚᱱᱟ ᱟᱨᱟᱜ ᱫᱷᱩᱲᱤ ᱦᱟᱛᱟᱣ ᱠᱟᱛᱮ ᱟᱠᱚ ᱠᱩᱲᱤ ᱜᱤᱫᱽᱨᱟᱹ ᱦᱟᱹᱱᱤ ᱥᱤᱧ ᱪᱟᱸᱫᱚ ᱠᱚᱭᱚᱜ ᱠᱟᱛᱮ ᱩᱱᱤᱭᱟᱜ ᱥᱟᱹᱠᱷᱤ ᱠᱟᱛᱮ ᱠᱚ ᱥᱤᱸᱫᱩᱨ ᱠᱮᱫ, ᱤᱭᱟᱹ ᱠᱮᱫ ᱠᱚᱣᱟ, ᱤᱛᱩᱫ ᱠᱮᱫ ᱠᱚᱣᱟ ᱫᱟᱦᱟᱨ ᱫᱷᱩᱲᱤ ᱛᱮ᱾ ᱥᱮᱨᱢᱟᱯᱩᱨᱤ ᱠᱷᱚᱱᱟᱜ ᱞᱤᱴᱟᱹ ᱥᱟᱶᱛᱮ ᱫᱮᱵᱟᱞᱳᱠ ᱠᱚ ᱦᱩᱨᱤᱵᱚᱞ ᱢᱮᱱ ᱠᱟᱛᱮ ᱴᱷᱟᱹᱠᱩᱨᱟᱜ ᱠᱚ ᱜᱟᱦᱟᱣ ᱠᱮᱫᱟ᱾ ᱟᱵᱚᱣᱟᱜ ᱡᱮ ᱵᱷᱳᱨ ᱵᱮᱞᱟ ᱵᱟᱯᱞᱟ ᱦᱩᱭᱩᱜ ᱫᱚ, ᱥᱟᱹᱜᱩᱱ ᱚᱠᱛᱚ ᱫᱚ ᱡᱟᱦᱟᱸ ᱛᱤᱱᱟᱹᱜ ᱧᱤᱫᱟᱹ ᱜᱮ ᱫᱤᱠᱩ ᱞᱮᱠᱟ ᱞᱚᱜᱽᱱᱚ ᱥᱟᱵ ᱠᱟᱛᱮ ᱵᱟᱯᱞᱟ, ᱩᱱᱤ ᱥᱤᱧ ᱪᱟᱸᱫᱚ ᱜᱮ ᱞᱚᱜᱽᱱᱚ ᱠᱟᱱ ᱛᱟᱵᱚᱱᱟ᱾ ᱩᱱ ᱠᱷᱚᱱᱟᱜ ᱜᱮ ᱟᱵᱚᱣᱟᱜ ᱱᱚᱣᱟ ᱥᱤᱨᱡᱚᱱ ᱨᱟᱹᱲ ᱨᱮᱱᱟᱜ ᱱᱚᱣᱟ ᱠᱟᱹᱢᱤ ᱦᱚᱨᱟ, ᱵᱚᱸᱜᱟ ᱥᱟᱵ ᱠᱟᱛᱮ ᱵᱚᱸᱜᱟ ᱵᱟᱨᱟᱵᱟᱨᱤ ᱱᱩᱠᱩ ᱟᱵᱚ ᱫᱮᱵᱟᱞᱳ ᱵᱷᱟᱵᱽ ᱨᱮ ᱢᱟᱹᱱᱢᱤ ᱠᱚᱣᱟᱜ ᱢᱚᱬᱮ ᱠᱚ ᱛᱩᱨᱩᱭ ᱠᱚᱣᱟᱜ ᱛᱟᱞᱟᱛᱮ ᱟᱵᱚᱣᱟᱜ ᱵᱟᱯᱞᱟ ᱠᱟᱹᱢᱤ ᱦᱚᱨᱟ ᱥᱮᱱ ᱟᱠᱟᱱᱟ, ᱟᱹᱛᱩ ᱟᱠᱟᱱᱟ, ᱟᱹᱛᱤᱧ ᱟᱠᱟᱱᱟ᱾ ᱟᱵᱚ ᱱᱚᱣᱟ ᱵᱟᱯᱞᱟ ᱨᱮ ᱮᱱᱦᱤᱞᱳᱜ ᱢᱚᱬᱮ ᱠᱚ ᱛᱩᱨᱩᱭ ᱠᱚ ᱚᱠᱟ ᱞᱮᱠᱟ ᱠᱚ ᱠᱟᱹᱢᱤ ᱞᱮᱫ ᱫᱚ, ᱚᱱᱠᱟ ᱠᱟᱹᱢᱤ ᱠᱷᱟᱹᱛᱤᱨ ᱛᱮ ᱟᱵᱚ ᱫᱚ ᱱᱩᱠᱩ ᱠᱚ ᱪᱟᱸᱯᱟᱠᱤᱭᱟᱹ ᱵᱟᱲᱮ ᱵᱩᱴᱟᱹ ᱨᱮᱠᱚ ᱮᱱᱮᱡ ᱥᱮᱨᱮᱧ ᱞᱮᱫ ᱠᱟᱨ ᱠᱷᱟᱹᱛᱤᱨ ᱛᱮ ᱮᱠᱷᱚᱱᱳ ᱟᱵᱚ ᱫᱚ ᱵᱟᱹᱨᱭᱟᱹᱛᱚᱜ ᱥᱮᱱ ᱠᱟᱛᱮ ᱟᱵᱚ ᱵᱟᱹᱨᱭᱟᱹᱛ ᱢᱟᱰᱣᱟ ᱨᱮᱜᱮ ᱠᱩᱲᱤ ᱨᱮᱱ ᱥᱟᱹᱨᱭᱟᱹᱛ ᱠᱚ ᱟᱨ ᱠᱚᱲᱟ ᱨᱮᱱ ᱵᱟᱹᱨᱭᱟᱹᱛ ᱠᱚ, ᱱᱩᱠᱩᱣᱟᱜ ᱮᱱᱮᱡ ᱥᱮᱨᱮᱧ ᱦᱩᱭᱩᱜᱼᱟ, ᱡᱮᱣᱮᱫ ᱠᱩᱲᱤ ᱠᱚ ᱟᱨ ᱵᱟᱹᱨᱭᱟᱹᱛ ᱠᱚᱲᱟ ᱠᱚ᱾ ᱤᱧ ᱫᱟᱲᱮ ᱟᱢ ᱫᱟᱲᱮ ᱥᱮᱨᱮᱧ ᱮᱱᱮᱡ ᱦᱩᱭᱩᱜᱼᱟ᱾ ᱟᱵᱚ ᱩᱱᱟᱹᱜ 12 ᱪᱩᱲᱟᱹ ᱚᱲᱟᱜ ᱵᱚᱱ ᱵᱮᱱᱟᱣ ᱠᱟᱫᱟ, ᱫᱟᱞᱟᱱ ᱵᱚᱱ ᱵᱮᱱᱟᱣ ᱠᱟᱫᱟ, ᱟᱵᱚ ᱚᱲᱟᱜ ᱨᱮᱫᱚ ᱵᱟᱹᱦᱩ ᱚᱱᱟ ᱫᱚ ᱵᱟᱵᱚᱱ ᱫᱚᱦᱚ ᱠᱮᱠᱚᱣᱟ, ᱵᱟᱵᱚᱱ ᱫᱚᱦᱚ ᱠᱚᱣᱟ, ᱫᱟᱨᱮ ᱵᱩᱴᱟᱹ ᱨᱮᱵᱚᱱ ᱫᱚᱦᱚ ᱠᱚᱣᱟ᱾ ᱪᱮᱫᱟᱜ? ᱦᱟᱱᱟ ᱪᱟᱸᱯᱟᱠᱤᱭᱟᱹ ᱵᱟᱲᱮ ᱵᱩᱴᱟᱹ ᱱᱩᱠᱩ ᱮᱱᱮᱡ ᱥᱮᱨᱮᱧ ᱞᱮᱫᱟ ᱠᱚ ᱮᱱ ᱦᱤᱞᱳᱜ᱾ ᱥᱮᱨᱢᱟ ᱯᱩᱨᱤ ᱠᱷᱚᱱ ᱩᱱᱠᱩ ᱛᱩᱢᱫᱟᱜ ᱴᱟᱢᱟᱠ ᱠᱚ ᱫᱮᱵᱟᱞᱳᱠ ᱠᱚ ᱩᱱᱠᱩ ᱠᱚ ᱟᱞᱟᱭᱟᱫ ᱠᱚ ᱛᱟᱦᱮᱸᱫ, ᱟᱬᱜᱚᱣᱟᱫ ᱠᱚ ᱛᱟᱦᱮᱸᱫ ᱠᱚ᱾ ᱚᱱᱟ ᱮᱱᱮᱡ ᱥᱮᱨᱮᱧ ᱨᱮ ᱵᱟᱠᱚ ᱦᱟᱹᱨᱩ ᱞᱮᱱᱠᱷᱟᱱ ᱞᱚᱠᱟ ᱜᱩᱴᱤ ᱮᱱᱮᱡ ᱠᱟᱛᱮ ᱚᱱᱟ ᱡᱤᱛᱟᱹᱞ ᱠᱟᱛᱮ ᱮᱱᱦᱤᱞᱳᱜ ᱡᱮ ᱵᱟᱹᱦᱩ ᱠᱩᱲᱤ ᱵᱟᱯᱞᱟ ᱠᱟᱛᱮ ᱚᱲᱟᱜ ᱵᱚᱱ ᱟᱹᱜᱩᱭᱮᱫ ᱠᱚᱣᱟ, ᱚᱱᱟ ᱥᱤᱨᱡᱚᱱ ᱫᱚ ᱮᱱᱦᱤᱞᱳᱜ ᱢᱚᱬᱮ ᱠᱚ ᱛᱩᱨᱩᱭ ᱠᱚ ᱠᱟᱹᱢᱤ ᱦᱚᱨᱟᱛᱮ ᱟᱹᱛᱤᱧ ᱠᱟᱱᱟ᱾ ᱵᱟᱝᱠᱷᱟᱱ ᱟᱵᱚᱨᱮᱱ ᱟᱭᱳ ᱠᱚᱜᱮ ᱛᱚ ᱟᱵᱚ ᱠᱷᱚᱱ ᱟᱵᱚᱣᱟᱜ ᱰᱷᱮᱨ ᱥᱚᱝᱥᱟᱨ ᱨᱮᱱᱟᱜ ᱰᱮᱲᱮ ᱫᱚᱠᱚ ᱜᱚᱜ ᱟᱠᱟᱫᱟ᱾ ᱢᱤᱫᱴᱟᱝ ᱡᱩᱣᱟᱹᱱ ᱨᱮᱱᱟᱜ ᱟᱹᱰᱤ ᱛᱮᱫ ᱜᱮ ᱩᱱᱠᱩ ᱴᱷᱮᱱ ᱞᱟᱫᱮ ᱢᱮᱱᱟᱜᱼᱟ᱾ ᱟᱵᱚ ᱠᱚᱲᱟ ᱦᱚᱯᱚᱱ ᱫᱚ ᱪᱮᱫ ᱵᱚᱱ ᱪᱤᱠᱟᱹᱭᱮᱫᱟ? ᱢᱤᱫ ᱵᱮᱲᱟᱢ ᱠᱟᱹᱢᱤᱭᱮᱫᱟ ᱟᱨ ᱡᱚᱛᱚ ᱠᱤᱪᱷᱩ ᱩᱱᱤ ᱫᱚ ᱠᱚᱲᱟᱢ ᱛᱚᱣᱟ ᱛᱮ ᱦᱚᱯᱚᱱ ᱦᱚᱸᱭ ᱦᱟᱨᱟᱭᱮ ᱠᱟᱱᱟ, ᱥᱟᱦᱟᱱ ᱥᱟᱠᱟᱢ ᱮᱫᱟᱭ, ᱟᱲᱟᱜ ᱥᱟᱠᱟᱢ ᱮᱫᱟᱭ, ᱚᱱᱟ ᱩᱛᱩᱭᱮᱫᱟ, ᱟᱢ ᱫᱚ ᱪᱮᱫ ᱵᱟᱢ ᱪᱤᱠᱟᱹᱭᱮᱫᱟ? ᱠᱷᱟᱹᱞᱤ ᱱᱟᱦᱮᱞ ᱮᱢ ᱚᱛᱟᱭᱮᱫᱟ ᱢᱤᱫ ᱵᱮᱲᱟ, ᱠᱷᱟᱹᱞᱤ ᱜᱟᱨᱡᱮᱱ ᱞᱮᱠᱟ ᱟᱹᱪᱩᱨᱚᱜ ᱠᱟᱱᱟ᱾ ᱛᱟᱦᱞᱮ ᱟᱵᱚ ᱜᱮ ᱛᱚ ᱵᱟᱯᱞᱟ ᱤᱫᱤ ᱠᱮᱵᱚᱱᱟ᱾ ᱟᱵᱚᱣᱟᱜ ᱯᱟᱹᱨᱤᱥ ᱨᱮ ᱪᱮᱫᱟᱜ ᱠᱚ ᱦᱮᱡ ᱢᱮᱥᱟᱜ ᱠᱟᱱᱟ ᱩᱱᱠᱩ? ᱛᱟᱦᱞᱮ ᱚᱱᱮ ᱩᱱ ᱦᱤᱞᱳᱜ ᱠᱷᱚᱱᱟᱜ ᱥᱤᱨᱡᱚᱱ ᱨᱮ ᱠᱩᱲᱤ ᱠᱚ ᱴᱷᱟᱹᱠᱩᱨ ᱮᱱ ᱦᱤᱞᱳᱜ ᱦᱟᱹᱨᱩᱵ ᱞᱮᱫ ᱠᱷᱟᱹᱛᱤᱨ ᱴᱷᱟᱹᱠᱩᱨ ᱫᱚ ᱥᱤᱨᱡᱚᱱ ᱨᱮᱱ ᱯᱟᱞᱚᱱᱤᱭᱟᱹ ᱠᱟᱱ ᱠᱷᱟᱹᱛᱤᱨ ᱛᱮ ᱟᱵᱚᱣᱟᱜ ᱥᱤᱨᱡᱚᱱ ᱨᱟᱹᱲ ᱯᱟᱞᱟᱣ ᱞᱟᱹᱜᱤᱫ ᱟᱵᱚ ᱚᱲᱟᱜ ᱛᱮᱵᱚᱱ ᱵᱟᱯᱞᱟ ᱟᱹᱜᱩ ᱠᱚᱣᱟ᱾ ᱱᱚᱣᱟ ᱥᱮᱨᱮᱧ ᱠᱟᱛᱮ ᱠᱚ ᱢᱮᱱᱟᱠᱚ, ᱫᱚᱝ ᱨᱮᱠᱚ ᱥᱮᱨᱮᱧᱟᱠᱚ, "ᱥᱮᱸᱫᱽᱨᱟ ᱠᱚᱫᱚ ᱱᱟᱭᱳ ᱥᱮᱸᱫᱽᱨᱟ ᱠᱚᱫᱚ, ᱠᱷᱟᱸᱰᱮᱨᱟ ᱵᱤᱨ ᱨᱮ ᱥᱮᱸᱫᱽᱨᱟ ᱠᱚᱫᱚ, ᱠᱟᱨᱮᱠᱷᱟ ᱠᱚᱫᱚ ᱱᱟᱭᱳ ᱠᱟᱨᱮᱠᱷᱟ ᱠᱚᱫᱚ, ᱥᱩᱲᱩ ᱠᱩᱡ ᱵᱤᱨ ᱨᱮ ᱠᱟᱨᱮᱠᱷᱟ ᱠᱚᱫᱚ, ᱟᱜᱼᱥᱟᱨ ᱠᱟᱹᱯᱤ ᱫᱚᱠᱚ ᱴᱮᱸᱰᱟᱨ ᱠᱮᱫᱟ, ᱞᱚᱣᱟ ᱵᱤᱞᱤ ᱫᱚᱠᱚ ᱡᱚᱡᱚᱢ ᱠᱟᱱᱟ᱾" ᱱᱚᱜᱼᱚᱭ ᱡᱮ ᱟᱵᱚ ᱚᱱᱟ ᱥᱮᱨᱮᱧ ᱢᱮᱱᱟᱜ ᱛᱟᱵᱚ, ᱟᱵᱚ ᱚᱱᱟ ᱮᱱᱦᱤᱞᱳᱜ ᱢᱚᱬᱮ ᱠᱚ ᱛᱩᱨᱩᱭ ᱠᱚᱣᱟᱜ ᱤᱭᱟᱹᱛᱮ ᱚᱱᱟ ᱰᱟᱦᱟᱨ, ᱚᱱᱟ ᱥᱮᱸᱫᱽᱨᱟ ᱨᱮᱱᱟᱜ ᱠᱟᱛᱷᱟ ᱠᱚ, ᱥᱮᱸᱫᱽᱨᱟ ᱚᱠᱟ ᱛᱮᱯᱮ ᱪᱟᱞᱟᱜ ᱠᱟᱱᱟ? ᱡᱮ ᱟᱞᱮ ᱫᱚ ᱵᱟᱦᱟ ᱪᱤᱭᱟᱹ ᱞᱮ ᱦᱮᱡ ᱟᱠᱟᱱᱟ, ᱵᱟᱦᱟ ᱵᱟᱹᱱᱤᱡᱽ ᱞᱮ ᱦᱮᱡ ᱟᱠᱟᱱᱟ, ᱢᱟᱱᱮ ᱵᱟᱹᱦᱩ ᱧᱮᱞ ᱠᱚ ᱪᱟᱞᱟᱣ ᱮᱱᱟ᱾ ᱵᱟᱹᱦᱩ ᱫᱚ ᱪᱮᱫ ᱠᱟᱱᱟ? ᱱᱩᱭ ᱫᱚ ᱵᱟᱦᱟ ᱨᱮ ᱢᱮᱱᱟᱭᱟ, ᱚᱲᱟᱜ ᱨᱮ ᱵᱟᱦᱟ ᱨᱩᱯ ᱨᱮ ᱢᱮᱱᱟᱭᱟ᱾ ᱚᱱᱟ ᱫᱟᱜ ᱛᱟᱞᱟᱨᱮ ᱥᱟᱲ ᱢᱮᱱᱟᱭᱟ᱾ ᱡᱮ ᱵᱟᱯᱞᱟ ᱨᱮ ᱚᱱᱟᱛᱮ ᱫᱚᱝ ᱨᱮᱠᱚ ᱥᱮᱨᱮᱧᱟ ᱡᱮ ᱫᱟᱜ ᱛᱟᱞᱟᱨᱮ, ᱵᱟᱸᱫ ᱛᱟᱞᱟᱨᱮ ᱫᱟᱜ ᱪᱮᱛᱟᱱ ᱨᱮ ᱯᱚᱭᱨᱟᱱᱤ ᱵᱟᱦᱟ ᱞᱮᱠᱟ ᱢᱟᱹᱭ ᱫᱚ ᱢᱮᱱᱟᱭ, ᱯᱚᱭᱨᱟᱱᱤ ᱵᱟᱦᱟ ᱞᱮᱠᱟ ᱵᱤᱴᱤ ᱢᱮᱱᱟᱭ᱾ ᱵᱟᱠᱚᱞ ᱵᱷᱤᱛᱤᱨ ᱨᱮ, ᱵᱟᱠᱚᱞ ᱛᱟᱞᱟᱨᱮ ᱡᱚᱵᱟ ᱵᱟᱦᱟ ᱞᱮᱠᱟ ᱵᱟᱹᱵᱩ ᱢᱮᱱᱟᱭ᱾ ᱟᱹᱱᱤᱡ ᱠᱮᱫᱟ ᱠᱚ, ᱵᱟᱹᱱᱤᱡ ᱠᱮᱫᱟ ᱵᱚ, ᱫᱤᱥᱩ ᱵᱟᱵᱟ ᱢᱚᱬᱮ ᱦᱚᱲ, ᱡᱚᱵᱟ ᱯᱚᱭᱨᱟᱱᱤ ᱠᱚ ᱢᱤᱞᱚᱱ ᱠᱟᱫᱟ᱾ ᱚᱱᱟ ᱵᱟᱦᱟ ᱨᱩᱯ ᱨᱮ ᱩᱱᱠᱤᱱ ᱢᱮᱱᱟᱜ ᱠᱤᱱᱟ, ᱚᱱᱟ ᱡᱚᱵᱟ ᱯᱚᱭᱨᱟᱱᱤ ᱟᱵᱚ ᱵᱚᱱ ᱢᱤᱞᱚᱱ ᱫᱟᱵᱚᱱ᱾ ᱛᱟᱦᱞᱮ ᱩᱱᱤ ᱚᱱᱠᱟ ᱠᱚ ᱵᱟᱯᱞᱟᱭᱮᱱᱟ, ᱟᱫᱚ ᱥᱟᱵ ᱠᱟᱛᱮ ᱠᱚ ᱨᱩᱣᱟᱹᱲ ᱠᱟᱱᱟ᱾ ᱩᱱᱨᱮ ᱥᱮᱨᱢᱟ ᱯᱩᱨᱤ ᱠᱷᱚᱱ ᱞᱤᱴᱟᱹ ᱟᱬᱜᱚᱱᱟ᱾ ᱞᱤᱴᱟᱹ ᱟᱬᱜᱚᱭᱮᱱ ᱠᱷᱟᱱ ᱫᱚ ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱟᱫᱚ ᱠᱤᱱ ᱦᱚᱯᱚᱱ ᱠᱤᱱ ᱟᱫ ᱟᱠᱟᱫ ᱠᱚ ᱠᱷᱟᱱ ᱵᱟᱠᱚ ᱨᱩᱣᱟᱹᱲ ᱠᱟᱱᱟ᱾ ᱦᱚᱞᱟ ᱯᱟᱸᱡᱟ ᱠᱤᱱ ᱥᱮᱱᱚᱜ ᱠᱟᱱᱟ, ᱯᱟᱸᱡᱟ ᱵᱩᱰᱷᱤ, ᱦᱟᱲᱟᱢ ᱵᱩᱰᱷᱤ ᱴᱷᱮᱱᱮ ᱥᱮᱱ ᱮᱱᱟ, ᱥᱩᱞᱩᱠᱩᱡ ᱵᱤᱨ ᱮ ᱪᱟᱞᱟᱣ ᱮᱱᱟ᱾ ᱢᱮᱱ ᱠᱮᱫᱟ, "ᱮ ᱵᱩᱰᱷᱤ, ᱵᱟᱹᱵᱩ ᱛᱟᱠᱚ ᱵᱟᱠᱚ ᱨᱩᱣᱟᱹᱲ ᱠᱟᱱᱟ᱾" ᱟᱫᱚ ᱵᱩᱰᱷᱤ ᱦᱚᱸ ᱨᱟᱜ ᱠᱮᱫᱟ, "ᱦᱮᱸ, ᱱᱩᱠᱩ ᱢᱟᱹᱭ ᱛᱟᱠᱚ ᱵᱤᱴᱤ ᱛᱟᱠᱚ ᱵᱟᱠᱚ ᱨᱩᱣᱟᱹᱲ ᱠᱟᱱᱟ᱾ ᱪᱚᱞᱚ ᱟᱞᱟᱝ ᱟᱫᱚ ᱯᱟᱸᱡᱟ ᱠᱚᱣᱟᱞᱟᱝ, ᱵᱟᱞᱟᱝ ᱨᱟᱹᱜᱤᱜᱼᱟ, ᱨᱟᱹᱜᱤ ᱥᱟᱺᱜᱤᱧᱚᱜᱼᱟ᱾ ᱟᱢ ᱦᱚᱸ ᱪᱮᱫ ᱠᱚᱪᱚᱢ ᱢᱮᱛᱟᱫᱤᱧᱟ, ᱤᱧ ᱦᱚᱸ ᱡᱤᱣᱤ ᱦᱩᱰᱤᱧᱮᱱ ᱛᱤᱧᱟᱹ, ᱡᱟᱦᱟᱸ ᱠᱟᱱ ᱜᱮ, ᱪᱚᱞᱚ ᱞᱟᱝ ᱯᱟᱸᱡᱟ ᱠᱚᱣᱟ, ᱜᱤᱫᱽᱨᱟᱹ ᱵᱮᱜᱚᱨ ᱪᱤᱠᱟᱹᱛᱮᱞᱟᱝ ᱛᱟᱦᱮᱱᱟ?" ᱛᱟᱦᱞᱮ ᱱᱩᱠᱤᱱ ᱯᱟᱸᱡᱟ ᱠᱤᱱ ᱥᱮᱱᱚᱜ ᱠᱟᱱᱟ᱾ ᱤᱱᱠᱟᱹᱱ ᱚᱠᱛᱚ ᱨᱮ ᱱᱩᱠᱩ ᱫᱚ ᱛᱤ ᱛᱤ ᱥᱟᱯᱟᱵ ᱠᱟᱛᱮ ᱠᱚ ᱦᱤᱡᱩᱜ ᱠᱟᱱᱟ᱾ ᱞᱤᱴᱟᱹ ᱩᱱᱠᱩ ᱴᱷᱮᱱ, ᱩᱱᱤ ᱢᱟ ᱵᱩᱡᱮᱫ ᱜᱮ, ᱟᱬᱜᱚᱭᱮᱱᱟ ᱥᱮᱨᱢᱟ ᱯᱩᱨᱤ ᱠᱷᱚᱱ, ᱢᱟᱹᱱᱢᱤ ᱨᱩᱯ ᱪᱤᱱᱛᱮ ᱛᱟᱦᱮᱸ ᱟᱬᱜᱚᱱᱟᱭ, ᱵᱩᱰᱷᱟᱹ ᱵᱟᱵᱟ ᱠᱚ ᱢᱮᱛᱟᱭᱟ, ᱢᱮᱛᱟᱭᱟ ᱠᱤᱱ᱾ ᱟᱫᱚ ᱱᱩᱠᱤᱱ ᱠᱤᱱ ᱞᱟᱹᱭᱫᱟ, "ᱮ ᱵᱟᱵᱟ, ᱱᱩᱠᱤᱱ ᱫᱚ ᱵᱚᱭᱦᱟ ᱠᱚ ᱧᱟᱯᱟᱢᱮᱱ ᱫᱚ, ᱛᱟ ᱟᱞᱟᱝ ᱫᱚ ᱪᱮᱫ ᱞᱟᱝ ᱢᱮᱛᱟᱭᱟ, ᱵᱩᱰᱷᱟᱹ ᱵᱟᱵᱟ ᱪᱮᱫ ᱞᱟᱝ ᱢᱮᱛᱟᱭᱟ?" ᱟᱫᱚ ᱩᱱᱤ ᱟᱬᱜᱚ ᱠᱟᱛᱮ ᱞᱟᱹᱭ ᱠᱮᱫᱟᱭ, "ᱵᱟᱝ ᱪᱤᱠᱟᱹ ᱠᱟᱱᱟᱭ, ᱪᱚᱞᱚ ᱫᱟᱨᱟᱢ ᱤᱫᱤ ᱠᱤᱱ ᱯᱮ, ᱫᱟᱨᱟᱢ ᱤᱫᱤ ᱠᱚᱵᱮᱱ᱾" ᱛᱟᱦᱞᱮ ᱟᱹᱠᱤᱱ ᱟᱹᱛᱩ ᱨᱮᱱᱟᱜ ᱦᱤᱲᱤ ᱯᱤᱯᱤᱲᱤ ᱨᱮᱱᱟᱜ ᱠᱩᱞᱦᱤ ᱢᱩᱪᱟᱹᱫ ᱠᱷᱚᱱᱟᱜ ᱱᱩᱠᱤᱱ ᱫᱟᱨᱟᱢ ᱠᱟᱛᱮ ᱟᱠᱚ ᱚᱲᱟᱜ ᱠᱤᱱ ᱤᱫᱤ ᱠᱮᱫ ᱠᱚᱣᱟ᱾ ᱤᱫᱤ ᱠᱟᱛᱮ ᱥᱮᱨᱢᱟᱯᱩᱨᱤ ᱨᱮ ᱫᱮᱵᱟᱞᱳᱠ ᱠᱚ ᱵᱟᱯᱞᱟᱜ ᱠᱟᱱᱟ, ᱫᱮ ᱱᱩᱠᱩ ᱵᱚᱱ ᱵᱟᱯᱞᱟ ᱠᱚᱣᱟ᱾ ᱚᱸᱰᱮ ᱵᱟᱯᱞᱟ ᱦᱚᱪᱚ ᱠᱮᱫ ᱠᱚᱣᱟ, ᱤᱛᱩᱫ ᱥᱤᱸᱫᱩᱨ, ᱥᱤᱸᱫᱩᱨ ᱥᱟᱠᱟᱢᱮ ᱪᱟᱞ ᱟᱫᱮᱭᱟ ᱚᱱᱮ ᱯᱤᱞᱪᱩ ᱦᱟᱲᱟᱢ ᱱᱩᱠᱩ ᱦᱚᱯᱚᱱ ᱛᱮᱫ ᱛᱟᱠᱚ ᱢᱤᱫ ᱢᱤᱫ ᱠᱟᱛᱮ ᱪᱟᱞᱟᱫ ᱠᱚᱣᱟᱭ᱾ ᱟᱨ ᱥᱮᱨᱢᱟᱯᱩᱨᱤ ᱠᱷᱚᱱ ᱥᱟᱥᱟᱝ ᱮ ᱟᱹᱜᱩ ᱠᱮᱫᱟ᱾ ᱥᱟᱥᱟᱝ ᱫᱚ ᱴᱷᱟᱹᱠᱩᱨ ᱴᱷᱟᱹᱠᱨᱟᱹᱱᱟᱜ ᱦᱚᱲᱢᱚ ᱨᱮᱱᱟᱜ ᱵᱚᱸᱜᱟ ᱠᱟᱱᱟᱭ᱾ ᱱᱩᱭ ᱫᱚ ᱚᱡᱚᱜ ᱡᱟᱯᱟᱜ ᱠᱟᱛᱮ ᱴᱷᱟᱹᱠᱩᱨ ᱴᱷᱟᱹᱠᱨᱟᱹᱱ ᱦᱚᱲᱢᱚ ᱚᱝᱜᱚᱭ ᱥᱚᱵᱷᱟ ᱠᱮᱭᱟ᱾ ᱚᱱᱟᱛᱮ ᱟᱵᱚᱣᱟᱜ ᱡᱟᱱᱟᱢ ᱨᱮ, ᱵᱟᱯᱞᱟ ᱨᱮ, ᱜᱚᱡ ᱜᱩᱨ ᱨᱮ ᱯᱮᱱᱮ ᱫᱷᱟᱣ ᱜᱮ ᱥᱟᱥᱟᱝ ᱞᱟᱜᱟᱜ ᱛᱟᱵᱚᱱᱟ᱾ ᱛᱟᱦᱞᱮ ᱚᱱᱟ ᱥᱟᱥᱟᱝ ᱟᱹᱜᱩ ᱠᱟᱛᱮ ᱩᱱᱤ ᱦᱩᱰᱤᱧ ᱠᱩᱲᱤ ᱡᱟᱦᱟᱸᱭ ᱯᱩᱸᱰ ᱜᱮ ᱛᱟᱦᱮᱸ ᱠᱟᱱ ᱫᱚᱭ, ᱱᱩᱭ ᱜᱮ ᱮᱱᱦᱤᱞᱳᱜ ᱛᱮᱛᱨᱮ ᱠᱩᱲᱤ ᱠᱮᱫᱮᱭᱟᱭ᱾ ᱩᱱᱤ ᱛᱮ ᱚᱡᱚᱜ ᱪᱚᱵᱚᱡ ᱞᱮᱫ ᱠᱤᱱᱟᱭ᱾ ᱚᱱᱟᱛᱮ ᱟᱵᱚᱨᱮᱱ ᱛᱮᱛᱨᱮ ᱠᱩᱲᱤ ᱫᱚ ᱩᱱᱤ ᱱᱤᱪᱚᱞᱮ ᱰᱟᱺᱜᱩᱣᱟᱹ ᱠᱟᱹᱴᱤᱡ ᱠᱩᱲᱤ ᱜᱤᱫᱽᱨᱟᱹ ᱠᱟᱱᱟ, ᱱᱟᱵᱟᱞᱚᱠᱟ ᱠᱩᱲᱤ ᱜᱤᱫᱽᱨᱟᱹ ᱠᱟᱱᱟᱭ᱾ ᱛᱟᱦᱞᱮ ᱚᱸᱰᱮ ᱵᱟᱯᱞᱟ ᱦᱩᱭᱱᱟ᱾ ᱵᱟᱯᱞᱟ ᱠᱟᱛᱮ ᱢᱤᱫᱴᱟᱝ ᱢᱤᱫᱴᱟᱝ ᱚᱲᱟᱜ ᱵᱮᱱᱟᱣᱟᱫ ᱠᱚᱣᱟ, ᱠᱷᱩᱸᱫᱽᱨᱤ ᱵᱮᱱᱟᱣ ᱠᱟᱛᱮ ᱟᱠᱚ ᱜᱤᱨᱟᱹᱵᱟᱹᱥᱤ ᱠᱮᱫ ᱠᱚᱣᱟ, ᱛᱟᱦᱮᱸᱭᱮᱱᱟ ᱠᱚ᱾ ᱦᱚᱯᱚᱱ ᱢᱟᱹᱭ ᱫᱚ ᱟᱹᱠᱤᱱ ᱴᱷᱮᱱᱮ ᱛᱟᱦᱮᱸᱭᱮᱱᱟ᱾ ᱮᱱᱦᱤᱞᱳᱜ ᱠᱩᱞᱦᱤ ᱢᱩᱪᱟᱹᱫ ᱠᱷᱚᱱᱟᱜ ᱯᱤᱞᱪᱩ ᱦᱟᱲᱟᱢ ᱯᱤᱞᱪᱩ ᱵᱩᱲᱦᱤ ᱟᱹᱠᱤᱱ ᱨᱮᱱ ᱦᱚᱯᱚᱱ ᱮᱨᱟ ᱠᱤᱱ ᱱᱚᱝᱠᱟ ᱵᱟᱹᱦᱩ ᱡᱟᱶᱟᱭ ᱨᱩᱯ ᱨᱮᱠᱤᱱ ᱫᱟᱨᱟᱢ ᱟᱹᱜᱩ ᱞᱮᱫ ᱠᱚ ᱠᱷᱟᱹᱛᱤᱨ ᱛᱮ ᱟᱵᱚ ᱮᱠᱷᱚᱱᱳ ᱵᱟᱯᱞᱟᱜ ᱥᱮᱱ ᱠᱟᱛᱮ ᱠᱩᱞᱦᱤ ᱢᱩᱪᱟᱹᱫ ᱠᱷᱚᱱ ᱜᱮ ᱟᱵᱚ ᱫᱚ ᱱᱟᱣᱟ ᱵᱟᱹᱦᱩ ᱡᱟᱶᱟᱭ ᱫᱚᱵᱚᱱ ᱫᱟᱨᱟᱢ ᱟᱹᱜᱩ ᱠᱤᱱᱟ, ᱥᱚᱡᱷᱮ ᱚᱲᱟᱜ ᱨᱮ ᱵᱟᱵᱚᱱ ᱵᱟᱭ ᱠᱤᱱᱟ᱾ ᱪᱮᱫᱟᱜ ᱵᱟᱵᱚᱱ ᱵᱟᱭ ᱠᱤᱱᱟ? ᱚᱠᱟ ᱠᱷᱚᱱ ᱱᱚᱣᱟ ᱥᱮᱨᱣᱟ ᱦᱮᱡ ᱮᱱᱟ? ᱟᱵᱚᱣᱟᱜ ᱵᱚᱸᱜᱟ ᱵᱷᱟᱵᱽ ᱨᱮ, ᱞᱤᱴᱟᱹ ᱥᱚᱸᱜᱮ ᱢᱟᱹᱱᱢᱤᱭᱟᱜ ᱫᱩᱲᱩᱵ ᱛᱤᱸᱜᱩ ᱨᱮ, ᱩᱱ ᱨᱮᱜᱮ ᱱᱚᱣᱟ ᱥᱮᱨᱣᱟ ᱞᱤᱴᱟᱹᱭ ᱪᱚᱞ ᱟᱠᱟᱫᱟ᱾ ᱞᱤᱴᱟᱹ ᱜᱚᱸᱥᱟᱭ ᱪᱚᱞ ᱛᱟᱞᱟᱛᱮ ᱯᱤᱞᱪᱩ ᱦᱟᱲᱟᱢ ᱯᱤᱞᱪᱩ ᱵᱩᱲᱦᱤ ᱱᱩᱠᱤᱱ ᱫᱟᱨᱟᱢ ᱫᱟᱨᱟᱢ ᱛᱮ ᱵᱟᱯᱞᱟ ᱠᱟᱹᱢᱤ ᱦᱚᱨᱟ ᱪᱚᱞ ᱟᱠᱟᱱ ᱛᱟᱵᱚᱱᱟ᱾ ᱚᱱᱟᱛᱮ ᱡᱚᱠᱷᱚᱱ ᱵᱟᱯᱞᱟ ᱵᱟᱹᱱᱤᱡᱽ ᱵᱚᱱ ᱪᱟᱞᱟᱜᱼᱟ, ᱥᱮᱨᱮᱧ ᱟᱠᱚ, ᱢᱚᱬᱮ ᱠᱚ ᱛᱩᱨᱩᱭ ᱠᱚ ᱦᱚᱨᱟᱭ ᱰᱟᱦᱟᱨᱟᱭ ᱦᱚᱨ ᱰᱟᱦᱟᱨᱟᱭ᱾ ᱢᱟᱨᱟᱝ ᱵᱩᱨᱩ ᱡᱟᱦᱮᱨ ᱮᱨᱟ ᱥᱟᱹᱨᱟᱭ ᱥᱟᱹᱜᱩᱱᱟᱭ ᱥᱟᱹᱨ ᱥᱟᱹᱜᱩᱱᱟᱭ᱾ ᱟᱹᱛᱩ ᱢᱟᱹᱡᱷᱤ ᱫᱤᱥᱚᱢ ᱵᱟᱵᱮ ᱥᱳᱭᱟᱭ ᱵᱩᱞᱟᱹᱣᱟᱭ ᱥᱳᱭ ᱵᱩᱞᱟᱹᱣᱟᱭ᱾ ᱟᱵᱟᱨ ᱱᱚᱣᱟ ᱠᱚ ᱥᱮᱨᱮᱧᱟ, ᱢᱚᱬᱮ ᱠᱚ ᱛᱩᱨᱩᱭ ᱠᱚ ᱦᱚᱨᱟᱭ ᱯᱮ ᱜᱚᱸᱥᱟᱭ ᱰᱟᱦᱟᱨᱟᱭ ᱯᱮ, ᱢᱟᱱᱮ ᱵᱟᱹᱦᱩ ᱡᱟᱶᱟᱭ ᱡᱚᱠᱷᱚᱱ ᱠᱚ ᱪᱟᱞᱟᱜ ᱠᱟᱱᱟ, ᱢᱟᱨᱟᱝ ᱵᱩᱨᱩ ᱡᱟᱦᱮᱨ ᱮᱨᱟ ᱥᱟᱹᱨ ᱟᱹᱠᱤᱱ ᱯᱮ ᱜᱚᱸᱥᱟᱭ ᱥᱟᱹᱜᱩᱱ ᱟᱹᱠᱤᱱ ᱯᱮ᱾ ᱟᱹᱛᱩ ᱢᱟᱹᱡᱷᱤ ᱫᱤᱥᱚᱢ ᱵᱟᱵᱟ ᱥᱳᱭ ᱟᱹᱠᱤᱱ ᱯᱮ ᱵᱟᱵᱟ ᱵᱩᱞᱟᱹᱣ ᱟᱹᱠᱤᱱ ᱯᱮ᱾ ᱥᱳᱭ ᱟᱹᱠᱤᱱ ᱵᱟᱵᱟ ᱥᱳᱭ ᱵᱩᱞᱟᱹᱣ ᱯᱮ᱾ ᱱᱚᱜᱼᱚᱭ ᱡᱮᱢᱚᱱ ᱟᱵᱚ ᱟᱹᱛᱩ ᱢᱟᱹᱡᱷᱤ ᱫᱤᱥᱚᱢ ᱵᱟᱵᱟ ᱫᱚ ᱥᱳᱭ ᱵᱩᱞᱟᱹᱣ ᱫᱟᱵᱚᱱ, ᱱᱚᱣᱟ ᱡᱳᱲᱤ ᱩᱯᱚᱨ ᱢᱮ ᱢᱤᱞᱛᱟ ᱦᱮ᱾ ᱱᱚᱣᱟ ᱥᱤᱥᱤᱨᱡᱚᱱ ᱨᱟᱹᱲ ᱫᱚ ᱪᱮᱛᱟᱱ ᱨᱮ ᱥᱤᱨᱡᱚᱱ ᱨᱮᱜᱮ ᱢᱮᱱᱟᱜᱼᱟ᱾ ᱚᱠᱚᱭ ᱡᱮ ᱚᱠᱚᱭ ᱨᱮᱱ ᱵᱟᱹᱦᱩ ᱠᱟᱱ ᱱᱚᱣᱟ ᱫᱤᱥᱚᱢ ᱨᱮᱱ, ᱩᱱᱤ ᱴᱷᱤᱠᱮ ᱥᱤᱨᱡᱚᱱᱟ, ᱢᱤᱞᱚᱱ ᱥᱤᱠᱲᱤ ᱴᱷᱤᱠᱮ ᱡᱚᱲᱟᱣᱟ᱾ ᱟᱢ ᱫᱚ ᱪᱮᱫᱟᱜ ᱮᱢ ᱟᱸᱫᱟ ᱢᱟᱸᱫᱟᱜ ᱠᱟᱱᱟ? ᱴᱷᱤᱠᱮ ᱟᱹᱜᱩᱣᱟᱢᱟ᱾ ᱱᱚᱣᱟ ᱜᱤᱫᱽᱨᱟᱹ ᱠᱚ ᱱᱚᱣᱟ ᱠᱟᱛᱷᱟ ᱵᱟᱠᱚ ᱵᱟᱲᱟᱭ ᱠᱟᱱ ᱠᱷᱟᱹᱛᱤᱨ ᱛᱮ ᱟᱵᱚ ᱡᱟᱦᱟᱸᱭ ᱜᱮ ᱥᱟᱵᱮ ᱠᱟᱱᱟᱭ, ᱵᱟᱯᱞᱟᱜ ᱠᱟᱱᱟ ᱠᱚ, ᱟᱯᱟᱱ ᱟᱹᱯᱤᱱ ᱟᱹᱜᱩᱭᱮ ᱠᱟᱱᱟ ᱠᱚ᱾ ᱱᱚᱣᱟ ᱵᱟᱯᱞᱟ ᱚᱠᱟᱨᱮ ᱦᱩᱭᱱᱟ? ᱞᱤᱴᱟᱹ ᱢᱚᱧᱪᱚᱯᱩᱨᱤ ᱨᱮ ᱵᱟᱯᱞᱟ ᱵᱟᱭ ᱦᱩᱭ ᱦᱚᱪᱚᱣᱟᱫᱟ, ᱥᱮᱨᱢᱟ ᱪᱚᱴ ᱨᱮ ᱦᱩᱭᱱᱟ᱾ ᱡᱟᱦᱮᱨ ᱮᱨᱟ ᱫᱟᱹᱲᱩᱣᱟᱹᱭ ᱮᱢ ᱠᱮᱫᱟ᱾ ᱫᱷᱚᱨᱚᱢᱮ ᱥᱟᱫᱚᱢ ᱮᱱᱟ ᱟᱬᱜᱚ ᱠᱟᱛᱮ, ᱟᱠᱚ ᱜᱚᱲᱚᱢ ᱯᱟᱦᱴᱟ ᱨᱮ ᱥᱟᱫᱚᱢ ᱮᱱᱟ ᱩᱱᱤ᱾ ᱞᱤᱴᱟᱹ ᱡᱷᱚᱛᱚ ᱠᱟᱛᱷᱟᱭ ᱯᱚᱨᱤᱪᱟᱞᱚᱱ ᱠᱮᱫᱟ᱾ ᱛᱟᱦᱞᱮ ᱢᱤᱫᱴᱟᱝ ᱢᱤᱫᱴᱟᱝ ᱠᱚᱲᱟ, ᱱᱩᱠᱩ ᱡᱟᱦᱟᱸ ᱮᱴᱟᱜ ᱢᱚᱬᱮ ᱯᱩᱱᱭᱟᱹ ᱠᱚᱲᱟ ᱫᱚᱠᱚ ᱛᱩᱞᱮ ᱠᱟᱱᱟ ᱡᱟᱦᱮᱨ ᱵᱩᱰᱷᱤᱭᱟᱜ, ᱡᱟᱦᱮᱨ ᱮᱨᱟ ᱱᱚᱣᱟ ᱫᱟᱹᱲᱩᱣᱟᱹ ᱨᱮ᱾ ᱟᱨ ᱢᱤᱫᱴᱟᱝ ᱢᱤᱫᱴᱟᱝ ᱠᱚᱲᱟ ᱱᱩᱭ ᱫᱷᱚᱨᱚᱢᱮ ᱥᱟᱫᱚᱢᱮᱫ ᱠᱚᱣᱟ᱾ ᱫᱷᱚᱨᱚᱢ ᱚᱠᱚᱭ ᱠᱟᱱᱟᱭ? ᱫᱷᱚᱨᱚᱢ ᱜᱮ ᱥᱟᱫᱚᱢ ᱠᱟᱱᱟᱭ᱾ ᱚᱠᱚᱭ ᱠᱚᱨᱮᱱ ᱥᱟᱫᱚᱢ ᱪᱟᱛᱚᱢ ᱱᱟᱠᱲᱳ, ᱚᱠᱚᱭ ᱠᱚᱨᱮᱱ ᱨᱟᱝ ᱨᱟᱵᱟᱥ ᱱᱟᱠᱲᱳ, ᱨᱟᱝ ᱞᱮᱠᱟᱭ ᱞᱮᱣᱮᱫᱚᱜ ᱦᱚᱸ ᱯᱤᱛᱚᱞ ᱞᱮᱠᱟᱭ ᱛᱟᱣᱮᱨᱚᱜ᱾ ᱡᱚᱠᱷᱚᱱ ᱵᱚᱸᱜᱟ ᱠᱚ ᱦᱤᱡᱩᱜᱼᱟ, ᱵᱚᱸᱜᱟ ᱵᱟᱦᱟ ᱨᱮᱵᱚᱱ ᱥᱮᱨᱮᱧᱟ᱾ ᱥᱤᱸᱜᱮ ᱵᱚᱸᱜᱟ, ᱫᱷᱚᱨᱚᱢ ᱫᱚ ᱥᱤᱸᱜᱮ ᱵᱚᱸᱜᱟ, ᱥᱤᱧ ᱵᱚᱸᱜᱟ ᱨᱩᱯ ᱨᱮ᱾ ᱥᱤᱸᱜᱮ ᱵᱚᱸᱜᱟ ᱥᱟᱫᱚᱢ ᱪᱟᱛᱚᱢ ᱱᱟ ᱠᱚᱲᱚ, ᱢᱟᱨᱟᱝ ᱫᱮᱣᱟ ᱨᱟᱝ ᱨᱟᱵᱟᱥ ᱱᱟ ᱠᱚᱲᱚ, ᱨᱟᱝ ᱞᱮᱠᱟᱭ ᱞᱮᱣᱮᱫᱚᱜ ᱦᱚᱸ ᱯᱤᱛᱚᱞ ᱞᱮᱠᱟᱭ ᱛᱟᱣᱮᱨᱚᱜ᱾ ᱩᱱᱤ ᱫᱷᱚᱨᱚᱢ ᱠᱟᱱᱟᱭ ᱥᱟᱫᱚᱢ᱾ ᱞᱤᱴᱟᱹ ᱜᱚᱸᱥᱟᱭ ᱨᱮᱱ ᱟᱨ ᱡᱟᱦᱮᱨ ᱨᱮᱱ ᱵᱚᱠᱚ ᱦᱩᱰᱤᱧ ᱵᱚᱭᱦᱟ ᱥᱟᱹᱜᱟᱹᱭ ᱨᱮᱱ ᱡᱟᱦᱟᱸᱭ ᱠᱟᱱᱟᱭ ᱱᱩᱭ, ᱱᱩᱭ ᱮᱱᱦᱤᱞᱳᱜ ᱱᱩᱭ ᱯᱳᱭᱞᱳ ᱢᱚᱬᱮ ᱠᱚᱨᱮᱱ ᱠᱚᱲᱟ ᱯᱤᱞᱪᱩ ᱦᱟᱲᱟᱢ ᱚᱱᱟ ᱯᱳᱭᱞᱳ ᱠᱚ ᱞᱤᱴᱟᱹ ᱠᱟᱹᱛᱨᱤ ᱜᱷᱚᱲᱟ ᱠᱮᱫᱮᱭᱟ, ᱥᱟᱫᱚᱢ ᱠᱮᱫᱮᱭᱟ᱾ ᱱᱩᱠᱩ ᱯᱩᱱ ᱦᱚᱲ ᱛᱮᱠᱚ ᱛᱩᱞ ᱠᱮᱫᱮᱭᱟ᱾ ᱥᱮᱨᱢᱟ ᱪᱚᱴ ᱨᱮ ᱥᱤᱸᱫᱽᱨᱟᱹ ᱫᱟᱱ ᱦᱩᱭᱱᱟ᱾ ᱞᱤᱴᱟᱹ ᱥᱟᱶᱛᱮ ᱥᱟᱱᱟᱢ ᱫᱮᱵᱟᱞᱳᱠ ᱦᱚᱨᱤᱵᱚᱞ ᱢᱮᱱ ᱠᱟᱛᱮ ᱴᱷᱟᱹᱠᱩᱨᱟᱜ ᱠᱟᱛᱷᱟ ᱜᱟᱦᱟᱣ ᱠᱟᱛᱮ ᱱᱩᱠᱤᱱ ᱦᱚᱨᱤᱭᱟᱜ ᱥᱮ ᱴᱷᱟᱹᱠᱩᱨ, ᱦᱚᱨᱤ ᱴᱷᱟᱹᱠᱩᱨᱟᱜ ᱦᱩᱨ ᱦᱩᱨ ᱟᱹᱪᱩᱨᱤᱡ, ᱦᱚᱞᱟ ᱵᱚᱱ ᱞᱟᱹᱭ ᱟᱠᱟᱫ ᱫᱚ, ᱦᱚᱨᱤ ᱟᱹᱪᱩᱨ, ᱦᱚᱨᱤ ᱴᱷᱟᱹᱠᱩᱨᱟᱜ ᱱᱚᱣᱟ ᱫᱟᱭᱟ ᱠᱚ, ᱱᱩᱭᱟᱜ ᱫᱟᱲᱮ ᱠᱚ ᱠᱚᱭ ᱟᱫᱮᱭᱟ᱾ ᱦᱮᱸ, ᱠᱟᱹᱴᱤᱡ ᱯᱚᱨᱮᱧ ᱯᱷᱳᱱᱟ, ᱦᱮᱸ, ᱯᱨᱳᱜᱨᱟᱢ ᱨᱮ ᱢᱮᱱᱟᱹᱧᱟ᱾ ᱴᱷᱤᱠ ᱟᱪᱷᱮ, ᱦᱟᱱᱟ ᱫᱚᱠᱠᱷᱤᱱ ᱫᱤᱱᱟᱡᱽᱯᱩᱨ ᱨᱮ᱾ ᱯᱚᱨᱮᱧ ᱯᱷᱳᱱᱟᱢ ᱠᱟᱱᱟ᱾ ᱴᱷᱤᱠ, ᱴᱷᱤᱠ, ᱳᱠᱮ᱾ ᱟᱫᱚ ᱩᱱ ᱵᱟᱯᱞᱟ ᱦᱩᱭᱱᱟ᱾ ᱡᱟᱦᱟᱸ ᱫᱷᱩᱲᱤ ᱥᱤᱸᱫᱩᱨ ᱦᱟᱛᱟᱣ ᱠᱟᱛᱮ, ᱞᱤᱴᱟᱹ ᱨᱮᱫ ᱠᱟᱛᱮ ᱯᱤᱞᱪᱩ ᱦᱟᱲᱟᱢᱮ ᱪᱟᱞ ᱟᱫᱮᱭᱟ᱾ ᱯᱤᱞᱪᱩ ᱦᱟᱲᱟᱢ ᱦᱚᱯᱚᱱ ᱛᱮᱫ ᱛᱟᱠᱚ ᱪᱟᱞᱟᱫ ᱠᱚᱣᱟ ᱢᱤᱫ ᱢᱤᱫ᱾ ᱵᱟᱯᱞᱟ ᱦᱩᱭᱱᱟ᱾ ᱵᱟᱯᱞᱟ ᱪᱮᱫ ᱠᱟᱱᱟ? ᱵᱟᱵᱟ ᱦᱩᱭᱩᱜ ᱨᱮᱱᱟᱜ ᱯᱟᱞᱟ, ᱵᱟ ᱯᱟᱞᱟ, ᱚᱱᱟᱜᱮ ᱟᱵᱚᱣᱟᱜ ᱵᱟᱯᱞᱟ ᱫᱚ᱾ ᱡᱟᱦᱟᱸ ᱥᱤᱸᱫᱩᱨ ᱥᱟᱠᱟᱢ ᱵᱟᱵᱟ ᱤᱧ ᱴᱷᱮᱱ ᱮᱢ ᱠᱟᱫᱟ, ᱤᱧ ᱨᱮᱱ ᱜᱤᱫᱽᱨᱟᱹ ᱡᱚᱠᱷᱚᱱ ᱦᱟᱨᱟᱭᱮᱱᱟ, ᱚᱱᱟ ᱥᱤᱸᱫᱩᱨ ᱥᱟᱠᱟᱢ ᱤᱧ ᱟᱨᱚᱧ ᱵᱟᱵᱟ ᱯᱟᱞᱟᱧ ᱪᱟᱞᱟᱭ ᱠᱟᱱᱟ, ᱡᱮ ᱵᱮᱴᱟ, ᱱᱮ ᱟᱢ ᱵᱟᱹᱦᱩ ᱤᱛᱩᱫᱮᱢ ᱫᱟᱹᱲᱩᱣᱟᱹ ᱪᱚᱴ ᱨᱮ, ᱥᱟᱫᱚᱢ ᱪᱮᱛᱟᱱ ᱨᱮ, ᱥᱮᱨᱢᱟᱯᱩᱨᱤ ᱨᱮ ᱵᱟᱯᱞᱟ ᱦᱩᱭᱩᱜ ᱠᱟᱱᱟ᱾ ᱟᱢ ᱱᱚᱣᱟᱛᱮ ᱵᱟᱵᱟ ᱦᱩᱭᱩᱜ ᱨᱮᱱᱟᱜ ᱯᱟᱞᱟ ᱤᱧ ᱴᱷᱮᱱ ᱛᱟᱦᱮᱸ ᱠᱟᱱᱟ, ᱟᱢ ᱵᱟᱵᱟᱜ ᱛᱟᱵᱚᱱ ᱢᱮ᱾ ᱟᱢᱮᱢ ᱵᱟᱵᱟᱜᱼᱟ, ᱛᱚᱵᱮ ᱛᱚ ᱟᱵᱚ ᱯᱚᱝᱲᱟ ᱟᱹᱛᱤᱧᱚᱜᱼᱟ ᱠᱚ, ᱛᱚᱵᱮ ᱛᱚ ᱥᱮᱨᱢᱟ ᱨᱮ ᱥᱤᱥᱤᱨᱡᱚᱱ ᱨᱟᱹᱲ ᱞᱟᱦᱟᱜᱼᱟ᱾ ᱞᱤᱴᱟᱹ ᱩᱱ ᱥᱚᱢᱚᱭ ᱱᱚᱣᱟ ᱠᱟᱛᱷᱟ, ᱵᱟᱵᱟ ᱦᱩᱭᱩᱜ ᱨᱮᱱᱟᱜ ᱯᱟᱞᱟ ᱯᱤᱞᱪᱩ ᱦᱟᱲᱟᱢ ᱛᱮ ᱦᱚᱯᱚᱱ ᱛᱮᱫ ᱛᱟᱠᱚᱭ ᱪᱟᱞ ᱟᱫ ᱠᱚᱣᱟ᱾ ᱩᱱᱤ ᱦᱚᱯᱚᱱ ᱛᱮᱫ ᱟᱨᱚ ᱯᱚᱨᱚᱢᱯᱚᱨᱟ ᱱᱚᱣᱟ ᱪᱟᱞ ᱟᱠᱟ ᱜᱮ ᱢᱮᱱᱟᱜᱼᱟ᱾ ᱩᱱᱠᱩ ᱢᱚᱬᱮ ᱠᱚ ᱛᱩᱨᱩᱭ ᱠᱚᱨᱮᱱ ᱵᱚᱝᱥᱚ ᱠᱟᱱᱟ ᱵᱚᱱ ᱟᱵᱚ᱾ ᱛᱚ ᱱᱚᱜᱼᱚ ᱱᱚᱝᱠᱟ ᱠᱟᱛᱮ ᱢᱟᱹᱱᱢᱤ ᱠᱚ ᱵᱟᱯᱞᱟ ᱠᱮᱫ ᱠᱚᱣᱟᱭ, ᱯᱟᱨᱪᱟᱣ ᱮᱱᱟ ᱠᱚ, ᱛᱟᱦᱮᱸᱭᱮᱱᱟ ᱠᱚ ᱢᱟᱹᱱᱢᱤ, ᱟᱹᱰᱤ ᱠᱚ ᱵᱟᱹᱰ ᱮᱱᱟ ᱠᱚ, ᱥᱟᱸᱜᱮᱭᱮᱱᱟ ᱠᱚ᱾ ᱥᱮᱨᱢᱟᱯᱩᱨᱤ ᱠᱷᱚᱱᱟᱜ ᱴᱷᱟᱹᱠᱩᱨ ᱞᱤᱴᱟᱹ ᱛᱮ ᱡᱤᱱᱤᱥ ᱡᱚᱲᱟᱭ ᱠᱩᱞ ᱠᱮᱫ ᱠᱚᱣᱟ, ᱰᱟᱹᱝᱨᱤ, ᱠᱟᱰᱟ, ᱟᱹᱭᱱᱤ ᱜᱟᱹᱭ, ᱵᱟᱹᱭᱱᱤ ᱜᱟᱹᱭ, ᱠᱟᱹᱯᱤᱞ ᱜᱟᱹᱭ, ᱱᱩᱠᱩ ᱠᱩᱞ ᱠᱮᱫ ᱠᱚᱣᱟ᱾ ᱢᱟᱹᱱᱢᱤ ᱢᱚᱬᱮ ᱠᱚ ᱛᱩᱨᱩᱭ ᱠᱚ ᱟᱹᱜᱩᱣᱟᱫ ᱠᱚᱣᱟ, ᱚᱱᱟ ᱪᱟᱥᱮ ᱥᱮᱬᱟᱣᱟᱫ ᱠᱚᱣᱟ᱾